ᱠᱞᱟᱥ 7 ᱨᱮᱭᱟᱜ 1.1 ᱨᱮᱭᱟᱜ 6 ᱱᱚᱢᱵᱚᱨ ᱚᱝᱠᱚ ᱧᱮᱞ ᱯᱮ᱾ ᱪᱮᱫ ᱠᱚ ᱢᱮᱱ ᱠᱟᱫᱟ ᱡᱮ ᱢᱤᱫᱴᱟᱝ L ᱨᱮᱱᱟᱝ 1/3 ᱦᱤᱸᱥ ᱥᱟᱶᱛᱮ 20 ᱮᱢ ᱥᱮᱞᱮᱫ ᱞᱮᱠᱷᱟᱱ 35 ᱦᱩᱭᱩᱜᱼᱟ᱾ ᱛᱟᱦᱞᱮ L ᱫᱚ ᱛᱤᱱᱟᱹᱜ ᱦᱩᱭᱩᱜᱼᱟ ᱦᱤᱥᱟᱹᱵ ᱞᱟᱹᱜᱤᱫ᱾ ᱟᱪᱪᱷᱟ, ᱱᱤᱛᱚᱜ ᱧᱮᱞ ᱯᱮ, ᱱᱚᱣᱟ ᱚᱝᱠᱚ ᱨᱮ ᱪᱮᱫ ᱠᱚ ᱢᱮᱱ ᱠᱟᱫᱟ ᱥᱮ L ᱛᱤᱱᱟᱹᱜ ᱚᱱᱟ ᱫᱚ ᱵᱟᱹᱱᱩᱜᱼᱟ᱾ ᱛᱚ ᱟᱵᱚ ᱪᱮᱫ ᱵᱚᱱ ᱥᱟᱵᱟ? ᱱᱚᱰᱮᱧ ᱢᱮᱱᱟ, ᱥᱟᱵᱟᱹᱧ 6 ᱱᱚᱢᱵᱚᱨ ᱡᱟᱦᱟᱸ ᱚᱝᱠᱚ ᱠᱟᱱᱟ, ᱥᱟᱵᱟᱹᱧ L ᱫᱚ S᱾ ᱱᱤᱛᱚᱜ ᱧᱮᱞ ᱯᱮ, ᱱᱚᱰᱮ ᱪᱮᱫ ᱠᱚ ᱢᱮᱱ ᱠᱟᱫᱟ? 6 ᱱᱚᱢᱵᱚᱨ ᱚᱝᱠᱚ, ᱢᱤᱫᱴᱟᱝ L ᱨᱮᱱᱟᱝ 1/3 ᱦᱤᱸᱥ ᱥᱟᱶᱛᱮ 20 ᱮᱢ ᱥᱮᱞᱮᱫ ᱞᱮᱠᱷᱟᱱ 35 ᱦᱩᱭᱩᱜᱼᱟ᱾ ᱛᱟᱦᱞᱮ ᱧᱮᱞ ᱢᱮ, L ᱥᱟᱶᱛᱮ L ᱨᱮᱱᱟᱝ, ᱢᱟᱱᱮ L ᱨᱮᱱᱟᱝ ᱛᱤᱱᱟᱹᱜ? 1/3᱾ ᱛᱟᱦᱞᱮ ᱡᱚᱠᱷᱚᱱ ᱚᱱᱠᱟ ᱦᱩᱭᱩᱜᱼᱟ, L ᱨᱮᱱᱟᱝ ᱦᱩᱭᱩᱜᱼᱟ, ᱛᱟᱦᱞᱮ ᱧᱮᱞ ᱯᱮ, L ᱫᱚ ᱛᱤᱱᱟᱹᱜ ᱠᱟᱱᱟ? S᱾ ᱛᱚ S ᱥᱟᱶᱛᱮ 1/3 ᱥᱟᱶᱛᱮ 20 ᱮᱢ ᱥᱮᱞᱮᱫ ᱞᱮᱠᱷᱟᱱ ᱛᱤᱱᱟᱹᱜ ᱦᱩᱭᱩᱜ ᱠᱟᱱᱟ? 35 ᱦᱩᱭᱩᱜ ᱠᱟᱱᱟ᱾ ᱦᱮᱸ, 35 ᱦᱩᱭᱩᱜ ᱠᱟᱱᱟ᱾ ᱛᱚ ᱱᱤᱛᱚᱜ ᱧᱮᱞ ᱯᱮ, ᱚᱱᱟ ᱚᱝᱠᱚ ᱜᱮ ᱪᱮᱫ ᱞᱮᱠᱟᱧ ᱠᱚᱨᱟᱣᱟ? S into 1/3 ᱥᱚᱢᱟᱱ ᱥᱚᱢᱟᱱ ᱱᱤᱭᱟᱹ ᱟᱹᱰᱤ 35 ᱟᱨ ᱱᱚᱰᱮ 20᱾ ᱱᱤᱛᱚᱜ ᱧᱮᱞ ᱯᱮ, 35 ᱱᱚᱰᱮᱧ ᱟᱹᱜᱩᱭᱟ, ᱱᱚᱰᱮ ᱡᱮ ᱯᱞᱟᱥ ᱡᱮ ᱢᱮᱱᱟᱜ, ᱦᱟᱱᱟ ᱟᱹᱰᱤ ᱦᱩᱭᱩᱜᱼᱟ, ᱢᱟᱭᱱᱟᱥᱚᱜᱼᱟ᱾ ᱢᱟᱭᱱᱟᱥ ᱠᱟᱛᱮ ᱱᱚᱰᱮ 20ᱧ ᱚᱞ ᱠᱮᱫᱟ᱾ ᱱᱤᱛᱚᱜ ᱱᱚᱰᱮ ᱯᱮ ᱧᱮᱞᱟ, S into 1/3 ᱥᱚᱢᱟᱱ ᱥᱚᱢᱟᱱ 35 ᱠᱷᱚᱱ 20 ᱢᱟᱭᱱᱟᱥ ᱞᱮᱠᱷᱟᱱ ᱛᱤᱱᱟᱹᱜ ᱦᱩᱭᱩᱜ ᱠᱟᱱᱟ? 15 ᱦᱩᱭᱩᱜ ᱠᱟᱱᱟ᱾ ᱱᱤᱛᱚᱜ ᱧᱮᱞ ᱯᱮ, ᱱᱚᱰᱮ ᱪᱮᱫ ᱢᱮᱱᱟᱜᱼᱟ? S into 1/3 ᱜᱩᱱᱟ ᱟᱠᱟᱨ ᱛᱮ ᱢᱮᱱᱟᱜᱼᱟ, ᱟᱨ ᱱᱚᱰᱮ ᱥᱚᱢᱟᱱ ᱥᱚᱢᱟᱱ 15 ᱢᱮᱱᱟᱜᱼᱟ᱾ ᱡᱚᱠᱷᱚᱱ ᱱᱚᱰᱮ ᱜᱩᱱᱟ ᱟᱠᱟᱨ ᱛᱮ ᱦᱩᱭᱩᱜᱼᱟ, ᱦᱟᱱᱟ ᱟᱹᱲᱤ ᱫᱚ ᱵᱷᱟᱜᱟᱠᱟᱨ, ᱟᱨ ᱡᱚᱠᱷᱚᱱ ᱵᱷᱟᱜᱟᱠᱟᱨ ᱦᱩᱭᱩᱜᱼᱟ, ᱵᱷᱟᱜᱟᱠᱟᱨ ᱦᱩᱭ ᱞᱮᱱᱠᱷᱟᱱ ᱞᱟᱛᱟᱨ ᱨᱮᱭᱟᱜ ᱥᱚᱝᱠᱷᱟ ᱪᱮᱛᱟᱱᱚᱜᱼᱟ, ᱪᱮᱛᱟᱱ ᱨᱮᱭᱟᱜ ᱥᱚᱝᱠᱷᱟ ᱞᱟᱛᱟᱨᱚᱜᱼᱟ᱾ ᱛᱚ ᱱᱤᱛᱚᱜ ᱧᱮᱞ ᱯᱮ, S ᱥᱚᱢᱟᱱ ᱥᱚᱢᱟᱱ 15ᱧ ᱚᱞ ᱠᱮᱫᱟ, ᱛᱟᱨᱯᱚᱨᱮ 3/1᱾ ᱱᱤᱛᱚᱜ ᱯᱮ ᱧᱮᱞᱟ, 15 3 ᱠᱷᱚᱱ 3ᱤᱧ ᱤᱭᱟᱹᱭᱟ, ᱛᱚ ᱛᱤᱱᱟᱹᱜ ᱦᱩᱭᱩᱜ ᱠᱟᱱᱟ? 45᱾ ᱟᱨ ᱞᱟᱛᱟᱨ ᱨᱮᱢᱟ 1, ᱛᱚ 1 ᱨᱮᱭᱟᱜ ᱠᱳᱱᱳ ᱫᱟᱢ ᱵᱟᱝ ᱛᱟᱦᱮᱱ ᱠᱟᱱᱟ᱾ ᱛᱚ ᱱᱤᱛᱚᱜ ᱧᱮᱞ ᱯᱮ, ᱛᱟᱦᱞᱮ S ᱡᱟᱦᱟᱸ ᱢᱮᱱᱟᱜ, S ᱫᱚ ᱪᱮᱫ ᱤᱧ ᱥᱟᱵ ᱞᱮᱫᱟ? ᱡᱮ ᱱᱚᱰᱮ ᱯᱨᱚᱛᱷᱚᱢ ᱨᱮᱯᱮ ᱧᱮᱞᱟ ᱡᱮ ᱥᱟᱵᱟᱹᱧ L, ᱡᱮ ᱚᱱᱮ ᱱᱚᱰᱮ ᱧᱮᱞ ᱯᱮ, ᱠᱞᱟᱥ 6 ᱨᱮᱭᱟᱜ ᱡᱟᱦᱟᱸ, ᱢᱟᱱᱮ, ᱠᱞᱟᱥ 7 ᱨᱮᱭᱟᱜ ᱡᱟᱦᱟᱸ 6 ᱱᱚᱢᱵᱚᱨ ᱚᱝᱠᱚ ᱨᱮᱠᱚ ᱢᱮᱱ ᱠᱟᱫᱟ ᱡᱮ ᱛᱤᱱᱟᱹᱝ ᱦᱩᱭᱩᱜᱼᱟ, L ᱫᱚ ᱛᱤᱱᱟᱹᱝ ᱦᱩᱭᱩᱜᱼᱟ ᱦᱤᱥᱟᱹᱵ ᱞᱟᱹᱜᱤᱫ᱾ ᱛᱟᱦᱞᱮ L ᱫᱚ ᱛᱤᱱᱟᱹᱝ ᱦᱩᱭᱩᱜ ᱠᱟᱱᱟ? ᱡᱚᱠᱷᱚᱱ L ᱤᱧ ᱥᱟᱵ ᱠᱮᱫᱟ S, ᱛᱟᱦᱞᱮ S ᱫᱚ ᱛᱤᱱᱟᱹᱜ ᱦᱩᱭᱩᱜ ᱠᱟᱱᱟ? 45᱾ ᱛᱟᱦᱞᱮ L ᱫᱚ ᱛᱤᱱᱟᱹᱜ ᱦᱩᱭᱩᱜᱼᱟ? 45᱾ ᱛᱟᱦᱞᱮ L ᱦᱩᱭᱩᱜ ᱠᱟᱱᱟ, L ᱦᱩᱭᱩᱜ ᱠᱟᱱᱟ 45᱾ ᱱᱚᱢᱵᱚᱨ ᱚᱝᱠᱚ ᱧᱮᱞ ᱯᱮ, ᱦᱤᱥᱟᱹᱵ ᱠᱟᱛᱮ ᱧᱮᱞᱟ, 5 ᱵᱟᱭ 7 ᱨᱮᱱᱟᱜ 2 ᱠᱟᱵᱟᱨ, ᱢᱟᱱᱮ 2 ᱠᱟᱵᱟᱨ ᱥᱟᱶᱛᱮ ᱛᱤᱱᱟᱹᱜ ᱮᱢ ᱥᱮᱞᱮᱫ ᱞᱮᱠᱷᱟᱱ ᱛᱤᱱᱟᱹᱜ ᱮᱢ ᱧᱟᱢᱟ? ᱛᱟᱦᱚᱞᱮ ᱟᱢ ᱚᱱᱟ ᱥᱚᱝᱠᱷᱟ ᱵᱟᱢ ᱵᱟᱲᱟᱭᱟ᱾ ᱱᱤᱛᱚᱜ ᱱᱚᱰᱮ ᱧᱮᱞ ᱯᱮ ᱛᱤᱱᱟᱹᱜ ᱦᱩᱭᱩᱜᱼᱟ, ᱦᱤᱥᱟᱹᱵ ᱠᱟᱛᱮ ᱤᱧ ᱧᱮᱞᱟ 5 ᱵᱟᱭ 7 ᱥᱟᱶᱛᱮ᱾ ᱛᱟᱦᱚᱞᱮ 5 ᱵᱟᱭ 7 ᱥᱟᱶᱛᱮ ᱛᱤᱱᱟᱹᱜ ᱤᱧ ᱜᱟᱵᱟᱬᱟ? 2 ᱤᱧ ᱜᱟᱵᱟᱬᱟ, ᱟᱨ 2 ᱤᱧ ᱜᱟᱵᱟᱬ ᱠᱟᱛᱮ ᱛᱤᱱᱟᱹᱜ ᱤᱧ ᱥᱮᱞᱮᱫ ᱞᱮᱠᱷᱟᱱ ᱤᱭᱟᱹ, ᱠᱤᱱᱛᱩ ᱤᱧ ᱛᱤᱱᱟᱹᱜ L ᱚᱱᱟ ᱢᱟ ᱵᱟᱹᱧ ᱵᱟᱲᱟᱭᱟ᱾ ᱛᱟᱦᱚᱞᱮ ᱪᱮᱫ ᱤᱧ ᱚᱞᱟ? 5 ᱵᱟᱭ 7 ᱤᱧ ᱚᱞ ᱠᱮᱫᱟ, ᱚᱱᱟ ᱥᱟᱶᱛᱮ 2 ᱤᱧ ᱜᱟᱵᱟᱬᱟ, ᱟᱫᱚ ᱛᱤᱱᱟᱹᱜ ᱤᱧ ᱥᱮᱞᱮᱫ ᱞᱮᱠᱷᱟᱱ 3 ᱧᱟᱢᱚᱜᱼᱟ᱾ ᱦᱮᱸ, 3 ᱧᱟᱢᱚᱜᱼᱟ᱾ ᱱᱤᱛᱚᱜ ᱚᱱᱟ ᱪᱮᱫ ᱞᱮᱠᱟᱧ ᱠᱚᱨᱟᱣᱟ, ᱚᱱᱟᱜᱮ ᱱᱚᱰᱮᱧ ᱩᱫᱩᱜ ᱟᱵᱚᱱ ᱠᱟᱱᱟ᱾ ᱱᱚᱰᱮ ᱧᱮᱞ ᱯᱮ, 5 ᱵᱟᱭ 7 ᱥᱟᱶᱛᱮ, ᱟᱪᱪᱷᱟ, ᱯᱨᱚᱛᱷᱚᱢ ᱪᱮᱫ ᱤᱧ ᱚᱞᱟ? ᱥᱟᱵᱟᱹᱧ, ᱦᱮᱸ, L ᱤᱧ ᱥᱟᱵᱟ, L ᱤᱧ ᱥᱟᱵᱟ, ᱛᱤᱱᱟᱹᱜ ᱤᱧ ᱥᱟᱵᱟ? S, ᱦᱮᱸ᱾ ᱛᱟᱦᱚᱞᱮ 5 ᱵᱟᱭ 7 ᱤᱱᱴᱩ 2 ᱯᱞᱟᱥ S ᱤᱧ ᱥᱟᱵ ᱠᱮᱫᱟ, ᱛᱟᱨᱯᱚᱨᱮ 3 ᱤᱧ ᱧᱟᱢ ᱮᱫᱟ᱾ ᱱᱤᱛᱚᱜ ᱱᱤᱭᱟᱹ ᱚᱝᱠᱚ ᱚᱠᱟ ᱞᱮᱠᱟᱧ ᱠᱚᱨᱟᱣᱟ, ᱚᱸᱰᱮ ᱧᱮᱞ ᱯᱮ᱾ ᱟᱪᱪᱷᱟ, 5 ᱵᱟᱭ 7 ᱤᱱᱴᱩ, ᱢᱟᱱᱮ 5 ᱵᱟᱭ 7 ᱤᱱᱴᱩ 2 ᱯᱞᱟᱥ S ᱥᱚᱢᱟᱱ ᱥᱚᱢᱟᱱ 3 ᱢᱮᱱᱟᱜᱼᱟ᱾ ᱛᱚ ᱱᱚᱰᱮ ᱪᱮᱠᱟᱜᱼᱟ, ᱡᱩᱫᱤ ᱱᱚᱰᱮ ᱤᱱᱴᱩ ᱛᱟᱦᱮᱸ ᱞᱮᱱᱠᱷᱟᱱ ᱱᱤᱭᱟᱹ ᱪᱮᱛᱟᱱ ᱪᱮᱛᱟᱱ ᱜᱩᱱᱚᱜᱼᱟ, ᱛᱟᱦᱚᱞᱮ 5 ᱫᱩᱜᱩᱱᱮ 10 ᱤᱧ ᱚᱞ ᱠᱮᱫᱟ, ᱞᱟᱛᱟᱨ ᱨᱮ 7 ᱥᱚᱢᱟᱱ ᱥᱚᱢᱟᱱ S 3᱾ ᱱᱤᱛᱚᱜ ᱧᱮᱞ ᱯᱮ, ᱱᱚᱰᱮ ᱪᱮᱫ ᱠᱟᱱᱟ? 10 ᱵᱟᱭ 7 ᱢᱮᱱᱟᱜᱼᱟ, ᱯᱞᱟᱥ S ᱢᱮᱱᱟᱜᱼᱟ 3᱾ ᱡᱚᱠᱷᱚᱱ ᱱᱚᱝᱠᱟ ᱚᱝᱠᱚ ᱛᱟᱦᱮᱱᱟ, ᱱᱚᱰᱮ ᱡᱩᱫᱤ ᱡᱟᱦᱟᱱᱟᱜ ᱡᱳᱜᱽ ᱥᱮ ᱵᱤᱭᱳᱜᱽ ᱪᱮᱫ ᱦᱚᱸ ᱵᱟᱝ ᱛᱟᱦᱮᱸ ᱞᱮᱱᱠᱷᱟᱱ, ᱱᱚᱰᱮ ᱪᱮᱫ ᱦᱚᱸ ᱵᱟᱝ ᱛᱟᱦᱮᱸ ᱞᱮᱱᱠᱷᱟᱱ, ᱜᱩᱱ, ᱵᱷᱟᱜᱽ, ᱵᱤᱭᱳᱜᱽ ᱪᱮᱫ ᱦᱚᱸ ᱵᱟᱝ ᱛᱟᱦᱮᱸ ᱞᱮᱱᱠᱷᱟᱱ, ᱥᱚᱵ ᱥᱚᱢᱚᱭ ᱱᱚᱰᱮ ᱡᱳᱜᱽ ᱥᱟᱵ ᱦᱩᱭᱩᱜᱼᱟ᱾ ᱡᱳᱜᱽ ᱤᱧ ᱥᱟᱵ ᱞᱮᱠᱷᱟᱱ ᱤᱧ ᱪᱮᱫ ᱞᱮᱠᱟᱭᱟ? ᱱᱤᱭᱟᱹ ᱥᱚᱝᱠᱷᱟ ᱦᱟᱱᱟ ᱟᱲᱮᱜᱼᱟ, ᱡᱮᱦᱮᱛᱩ ᱱᱚᱰᱮ ᱱᱤᱭᱟᱹ ᱱᱚᱝᱠᱟ ᱢᱮᱱᱟᱜᱼᱟ, ᱱᱤᱭᱟᱹ ᱦᱟᱱᱟ ᱟᱲᱮ ᱞᱮᱱᱠᱷᱟᱱ ᱪᱤᱠᱟᱹᱜᱼᱟ? ᱱᱚᱰᱮ ᱥᱚᱝᱠᱷᱟ ᱪᱮᱧᱡᱚᱜᱼᱟ, ᱯᱞᱟᱥ ᱛᱟᱦᱮᱸ ᱞᱮᱱᱠᱷᱟᱱ ᱢᱟᱭᱱᱟᱥᱚᱜᱼᱟ, ᱛᱚ ᱯᱞᱟᱥ ᱢᱮᱱᱟᱜᱼᱟ, ᱢᱟᱭᱱᱟᱥᱚᱜᱼᱟ᱾ ᱛᱚ ᱱᱚᱰᱮ S ᱤᱧ ᱚᱞ ᱠᱮᱫᱟ, S ᱥᱚᱢᱟᱱ ᱥᱚᱢᱟᱱ 3 ᱢᱟᱭᱱᱟᱥ 10 ᱵᱟᱭ 7᱾ ᱱᱤᱛᱚᱜ ᱤᱧ ᱪᱤᱠᱟᱹᱭᱟ? ᱱᱤᱭᱟᱹ ᱛᱮ ᱱᱤᱭᱟᱹ LCM ᱠᱟᱛᱮ ᱤᱧ ᱤᱭᱟᱹᱭᱟ, 3 ᱥᱟᱛᱮ 21, ᱛᱟᱦᱚᱞᱮ S ᱥᱚᱢᱟᱱ ᱥᱚᱢᱟᱱ 3 ᱥᱟᱛᱮ 21 ᱤᱧ ᱚᱞ ᱠᱮᱫᱟ, ᱢᱟᱭᱱᱟᱥ 10 ᱵᱟᱭ 3᱾ ᱱᱤᱛᱚᱜ ᱧᱮᱞ ᱯᱮ ᱪᱤᱠᱟᱹᱭᱟ, ᱱᱚᱰᱮ ᱧᱮᱞ ᱯᱮ, S ᱥᱚᱢᱟᱱ ᱥᱚᱢᱟᱱ ᱱᱤᱛᱚᱜ 21 ᱠᱷᱚᱱ 10 ᱤᱧ ᱵᱟᱫ ᱠᱷᱟᱱ ᱛᱤᱱᱟᱹᱜ ᱦᱩᱭᱩᱜ ᱠᱟᱱᱟ? 11, ᱞᱟᱛᱟᱨ ᱨᱮ 7 ᱤᱧ ᱚᱞ ᱠᱮᱫᱟ᱾ ᱛᱚ ᱪᱮᱛᱟᱱ ᱨᱮ ᱞᱟᱹᱴᱩ ᱥᱚᱝᱠᱷᱟ ᱛᱟᱦᱮᱸ ᱞᱮᱱᱠᱷᱟᱱ, ᱞᱟᱛᱟᱨ ᱨᱮ ᱠᱟᱹᱴᱤᱡ ᱥᱚᱝᱠᱷᱟ ᱛᱟᱦᱮᱸ ᱞᱮᱱᱠᱷᱟᱱ, ᱱᱤᱭᱟᱹ ᱞᱟᱛᱟᱨ ᱨᱮᱭᱟᱜ ᱥᱚᱝᱠᱷᱟ ᱛᱮ ᱪᱮᱛᱟᱱ ᱨᱮᱭᱟᱜ ᱥᱚᱝᱠᱷᱟᱧ ᱵᱷᱟᱜᱟ᱾ ᱛᱟᱦᱚᱞᱮ 7 ᱛᱮ 11ᱧ ᱵᱷᱟᱜᱟ, ᱧᱮᱞ ᱯᱮ, 7 ᱮᱠᱟᱱ 7 ᱦᱩᱭᱱᱟ᱾ ᱛᱤᱱᱟᱹᱜ ᱥᱟᱨᱮᱡᱚᱜ ᱠᱟᱱᱟ? 4᱾ ᱛᱚ ᱪᱮᱛᱟᱱ ᱨᱮ 4ᱤᱧ ᱚᱞᱟ, ᱞᱟᱛᱟᱨ ᱨᱮ 7᱾ ᱛᱚ ᱱᱚᱰᱮ ᱪᱮᱫ ᱤᱧ ᱚᱞᱟ? S ᱥᱚᱢᱟᱱ ᱥᱚᱢᱟᱱ ᱛᱤᱱᱟᱹᱜ ᱦᱩᱭᱩᱜ ᱠᱟᱱᱟ? 1 4 ᱵᱟᱭ 7᱾ ᱛᱟᱦᱚᱞᱮ ᱱᱚᱰᱮᱧ ᱪᱟᱞᱟᱜ, L ᱛᱤᱱᱟᱹᱜ ᱦᱩᱭᱩᱜᱼᱟ? ᱡᱮ ᱱᱤᱛᱚᱜ ᱧᱮᱞ ᱯᱮ, ᱱᱚᱰᱮ ᱪᱮᱫ ᱤᱧ ᱞᱟᱹᱭ ᱠᱮᱫᱟ, ᱡᱮ ᱱᱚᱰᱮ ᱯᱮ ᱧᱮᱞᱟ, ᱦᱤᱥᱟᱹᱵ ᱠᱟᱛᱮ ᱤᱧ ᱧᱮᱞᱟ ᱡᱮ 5 ᱵᱟᱭ 7 ᱨᱮᱱᱟᱜ 2ᱧ ᱜᱟᱵᱟᱬ ᱥᱟᱶᱛᱮ ᱛᱤᱱᱟᱹᱜ ᱤᱧ ᱥᱮᱞᱮᱫ ᱞᱮᱠᱷᱟᱱ 3ᱤᱧ ᱧᱟᱢ ᱮᱫᱟ᱾ ᱛᱟᱦᱚᱞᱮ ᱛᱤᱱᱟᱹᱜ ᱤᱧ ᱥᱮᱞᱮᱫᱟ ᱞᱮᱠᱷᱟᱱ 3ᱤᱧ ᱧᱟᱢ ᱮᱫᱟ? ᱛᱟᱦᱚᱞᱮ 1 4/7 ᱤᱧ ᱥᱮᱞᱮᱫ ᱞᱮᱠᱷᱟᱱ ᱛᱤᱱ ᱧᱟᱢᱚᱜᱼᱟ? ᱱᱤᱭᱟᱹ ᱜᱮ ᱮᱱᱥᱟᱨ᱾ ᱟᱪᱪᱷᱟ, ᱱᱤᱛᱚᱜ ᱫᱚ 8 ᱱᱚᱢᱵᱚᱨ ᱚᱝᱠᱚ ᱵᱚᱱ ᱧᱮᱞᱟ᱾ 8 ᱱᱚᱢᱵᱚᱨ ᱚᱝᱠᱚ ᱫᱚ ᱪᱮᱫ ᱠᱟᱱᱟ? 5/7 ᱱᱚᱣᱟ ᱥᱟᱶᱛᱮ ᱛᱤᱱᱟᱹᱜ ᱮᱢ ᱜᱟᱵᱟᱱ ᱞᱮᱱᱠᱷᱟᱱ 4ᱮᱢ ᱧᱟᱢᱟ, ᱦᱤᱥᱟᱹᱵ ᱠᱟᱛᱮ ᱤᱧ ᱧᱮᱞᱟ᱾ ᱟᱪᱪᱷᱟ, ᱱᱚᱰᱮ ᱪᱮᱫ ᱠᱟᱫᱟ? 5/7 ᱥᱟᱶᱛᱮ ᱛᱤᱱᱟᱹᱜ ᱮᱢ ᱜᱟᱵᱟᱱ ᱞᱮᱱᱠᱷᱟᱱ, ᱦᱮᱸ, 4ᱮᱢ ᱧᱟᱢᱚᱜᱼᱟ᱾ ᱛᱟᱦᱚᱞᱮ ᱪᱮᱫ ᱵᱚᱱ ᱚᱞᱟ? 5/7 ᱵᱚᱱ ᱚᱞ ᱠᱮᱫᱟ, ᱚᱱᱟ ᱥᱟᱶᱛᱮ ᱛᱤᱱᱟᱹᱜ ᱵᱚᱱ ᱜᱟᱵᱟᱱᱟ? ᱦᱮᱸ, 8 ᱱᱚᱢᱵᱚᱨ ᱚᱝᱠᱚ ᱠᱟᱱᱟ᱾ ᱛᱤᱱᱟᱹᱜ ᱵᱚᱱ ᱜᱟᱵᱟᱱ ᱞᱮᱠᱷᱟᱱ, ᱦᱮᱸ, ᱛᱤᱱᱟᱹᱜ ᱵᱚᱱ ᱧᱟᱢ ᱮᱫᱟ? 4 ᱵᱚᱱ ᱧᱟᱢ ᱮᱫᱟ᱾ ᱛᱟᱦᱚᱞᱮ ᱟᱵᱚ ᱫᱚ ᱱᱤᱭᱟᱹ ᱫᱚᱵᱚᱱ ᱵᱟᱰᱟᱭᱟ᱾ ᱛᱚ ᱪᱮᱫ ᱦᱩᱭᱱᱟ? ᱥᱟᱵᱟᱹᱧ L ᱫᱚ ᱛᱤᱱᱟᱹᱜ? S, ᱴᱷᱤᱠ ᱜᱮᱭᱟ᱾ ᱛᱟᱦᱚᱞᱮ ᱪᱮᱫ ᱠᱟᱱᱟ? 5/7 ᱤᱱᱴᱩ S ᱥᱚᱢᱟᱱ ᱥᱚᱢᱟᱱ 4 ᱤᱧ ᱚᱞ ᱠᱮᱫᱟ᱾ ᱱᱤᱛᱚᱜ ᱱᱚᱰᱮ ᱧᱮᱞ ᱯᱮ, 5/7 ᱤᱱᱴᱩ S ᱥᱚᱢᱟᱱ ᱥᱚᱢᱟᱱ 4 ᱢᱮᱱᱟᱜᱼᱟ᱾ ᱛᱚ ᱱᱚᱰᱮ ᱡᱚᱠᱷᱚᱱ ᱱᱚᱝᱠᱟ ᱦᱩᱭᱩᱜᱼᱟ, ᱛᱚ ᱱᱚᱰᱮ ᱜᱩᱱᱟᱠᱟᱨ ᱢᱮᱱᱟᱜᱼᱟ, ᱡᱚᱠᱷᱚᱱ ᱜᱩᱱᱟᱠᱟᱨ ᱞᱮᱱᱠᱷᱟᱱ ᱦᱟᱱᱟ ᱟᱲᱮ ᱪᱟᱞᱟᱜᱼᱟ, ᱵᱷᱟᱜᱟᱠᱟᱨ ᱦᱩᱭᱩᱜᱼᱟ᱾ ᱛᱚ ᱵᱷᱟᱜᱟᱠᱟᱨ ᱦᱩᱭ ᱞᱮᱱᱠᱷᱟᱱ ᱱᱤᱛᱚᱜ ᱧᱮᱞ ᱯᱮ, ᱡᱚᱠᱷᱚᱱ ᱵᱷᱟᱜᱟᱠᱟᱨ ᱦᱩᱭᱩᱜᱼᱟ, ᱛᱚ ᱱᱤᱛᱚᱜ ᱯᱮ ᱧᱮᱞᱟ 5/7 ᱱᱤᱭᱟᱹ 4 ᱯᱮ ᱚᱞ ᱠᱮᱫᱟ᱾ ᱱᱤᱛᱚᱜ S ᱥᱚᱢᱟᱱ ᱥᱚᱢᱟᱱ ᱡᱚᱠᱷᱚᱱ ᱱᱚᱝᱠᱟ ᱵᱷᱟᱜᱟᱠᱟᱨ ᱦᱩᱭᱩᱜᱼᱟ, ᱦᱟᱱᱟ ᱟᱲᱮᱧ, ᱡᱚᱠᱷᱚᱱ ᱱᱚᱝᱠᱟ ᱵᱷᱟᱜᱟᱠᱟᱨ ᱦᱩᱭ ᱞᱮᱱᱠᱷᱟᱱ ᱱᱤᱭᱟᱹ ᱜᱩᱱᱟᱠᱟᱨᱤᱧ ᱠᱚᱨᱟᱣ ᱞᱟᱹᱜᱤᱫ ᱛᱮ ᱱᱤᱭᱟᱹ ᱪᱤᱠᱟᱹᱜᱼᱟ? ᱪᱮᱛᱟᱱ ᱨᱮ, ᱞᱟᱛᱟᱨ ᱨᱮᱭᱟᱜ ᱥᱚᱝᱠᱷᱟ ᱪᱮᱛᱟᱱᱚᱜᱼᱟ ᱟᱨ ᱪᱮᱛᱟᱱ ᱨᱮᱭᱟᱜ ᱥᱚᱝᱠᱷᱟ ᱞᱟᱛᱟᱨᱚᱜᱼᱟ ᱟᱨ ᱱᱤᱭᱟᱹ ᱪᱮᱫ ᱜᱩᱱ ᱦᱤᱡᱩᱜᱼᱟ᱾ ᱟᱪᱪᱷᱟ, ᱛᱟᱦᱚᱞᱮ ᱱᱤᱛᱚᱜ ᱧᱮᱞ ᱯᱮ, S ᱥᱚᱢᱟᱱ ᱥᱚᱢᱟᱱ 7 4 ᱨᱮ ᱛᱤᱱᱟᱹᱜ ᱦᱩᱭᱩᱜ ᱠᱟᱱᱟ? 28 ᱦᱩᱭᱩᱜ ᱠᱟᱱᱟ᱾ ᱟᱨ ᱱᱚᱰᱮ ᱪᱮᱫ ᱤᱧ ᱚᱞ ᱠᱮᱫᱟ? 5 ᱤᱧ ᱚᱞ ᱠᱮᱫᱟ᱾ ᱱᱤᱛᱚᱜ ᱧᱮᱞ ᱯᱮ, S ᱥᱚᱢᱟᱱ ᱥᱚᱢᱟᱱ ᱱᱚᱰᱮ ᱪᱮᱛᱟᱱ ᱨᱮ ᱞᱟᱹᱴᱩ ᱥᱚᱝᱠᱷᱟ, ᱞᱟᱛᱟᱨ ᱨᱮ ᱠᱟᱹᱴᱤᱡ ᱥᱚᱝᱠᱷᱟ, ᱛᱟᱦᱚᱞᱮ ᱪᱤᱠᱟᱹᱜᱼᱟ? ᱱᱤᱭᱟᱹ ᱮᱢ ᱵᱷᱟᱜᱚᱜᱼᱟ᱾ 5 ᱛᱮ 28 ᱮᱢ ᱵᱷᱟᱜᱽ ᱞᱮᱠᱷᱟᱡ ᱛᱤᱱᱟᱹᱜ ᱦᱩᱭᱩᱜ ᱠᱟᱱᱟ? 5 5 25, ᱦᱟᱛᱮ 3 ᱥᱟᱨᱮᱡᱚᱜ ᱠᱟᱱᱟ᱾ ᱪᱮᱛᱟᱱ ᱨᱮ 3 ᱮᱢ ᱚᱞ ᱠᱮᱫᱟ, ᱞᱟᱛᱟᱨ ᱨᱮ 5 ᱮᱢ ᱚᱞ ᱠᱮᱫᱟ᱾ ᱛᱟᱦᱚᱞᱮ S ᱥᱚᱢᱟᱱ ᱥᱚᱢᱟᱱ ᱛᱤᱱᱟᱹᱜ ᱦᱩᱭᱩᱜ ᱠᱟᱱᱟ? 5 3/5᱾ ᱛᱚ ᱱᱚᱰᱮ ᱧᱮᱞ ᱯᱮ, ᱪᱮᱫ ᱠᱚ ᱢᱮᱱ ᱠᱟᱫᱟ? 8 ᱱᱚᱢᱵᱚᱨ ᱚᱝᱠᱚ, 5/7 ᱱᱚᱣᱟ ᱥᱟᱶᱛᱮ ᱛᱤᱱᱟᱹᱜ ᱮᱢ ᱜᱟᱵᱟᱱ ᱞᱮᱠᱷᱟᱱ 4 ᱧᱟᱢᱚᱜᱼᱟ? ᱛᱟᱦᱚᱞᱮ ᱛᱤᱱᱟᱹᱜ ᱮᱢ ᱜᱟᱵᱟᱱᱟ? ᱛᱤᱱᱟᱹᱜ ᱮᱢ ᱜᱟᱵᱟᱱᱟ? 5 3/5 ᱮᱢ ᱜᱟᱵᱟᱱ ᱞᱮᱠᱷᱟᱱ 4 ᱧᱟᱢᱚᱜᱼᱟ᱾ ᱱᱤᱛᱚᱜ 9 ᱱᱚᱢᱵᱚᱨ ᱚᱝᱠᱚ ᱵᱚᱱ ᱧᱮᱞᱟ᱾ 2/3, 4/5 ᱟᱨ 2/3 ᱤᱱᱴᱩ 4/5, ᱱᱚᱣᱟ ᱠᱚ ᱢᱩᱫᱽᱨᱮ ᱚᱠᱟ ᱫᱚ ᱡᱚᱛᱚ ᱠᱷᱚᱱ ᱦᱩᱰᱤᱧ ᱦᱤᱥᱟᱹᱵᱟᱹᱧ, ᱦᱤᱥᱟᱹᱵ ᱠᱟᱛᱮ ᱤᱧ ᱧᱮᱞ ᱞᱟᱹᱜᱤᱫ᱾ ᱟᱪᱪᱷᱟ, ᱱᱚᱜᱼᱚᱭ ᱡᱮ ᱱᱤᱭᱟᱹ ᱯᱮᱭᱟ L ᱢᱮᱱᱟᱜ, ᱱᱤᱭᱟᱹ ᱯᱮᱭᱟ L ᱨᱮ ᱡᱚᱛᱚ ᱠᱷᱚᱱ ᱫᱚ ᱚᱠᱟᱴᱟᱝ ᱦᱩᱰᱤᱧ ᱠᱟᱱᱟ ᱚᱱᱟ ᱵᱚᱱ ᱤᱭᱟᱹᱭᱟ᱾ ᱛᱚ ᱚᱱᱟ ᱚᱝᱠᱚ ᱜᱮ ᱪᱮᱫ ᱞᱮᱠᱟ ᱵᱚᱱ ᱠᱚᱨᱟᱣᱟ, ᱪᱚᱞᱚ ᱢᱤᱫᱴᱮᱡ ᱩᱫᱩᱜ ᱠᱟᱛᱮ ᱢᱤᱫᱴᱮᱡ ᱩᱫᱩᱜ ᱵᱚᱱ ᱠᱟᱱᱟ᱾ ᱡᱮ ᱱᱚᱰᱮ ᱧᱮᱞ ᱯᱮ, ᱯᱨᱚᱛᱷᱚᱢ ᱪᱮᱫ ᱢᱮᱱᱟᱜᱼᱟ? 2/3 ᱢᱮᱱᱟᱜᱼᱟ, ᱛᱟᱨᱯᱚᱨᱮ ᱪᱮᱫ ᱢᱮᱱᱟᱜᱼᱟ? 4/5 ᱢᱮᱱᱟᱜᱼᱟ, ᱛᱟᱨᱯᱚᱨᱮ ᱪᱮᱫ ᱢᱮᱱᱟᱜᱼᱟ? 2/3 ᱤᱱᱴᱩ 4/5᱾ ᱱᱤᱭᱟᱹ ᱚᱝᱠᱚ ᱪᱮᱫ ᱞᱮᱠᱟ ᱠᱚᱨᱟᱣ ᱦᱩᱭᱩᱜᱼᱟ, ᱡᱚᱛᱚ ᱠᱷᱚᱡ ᱵᱚᱱ ᱧᱮᱞᱟ᱾ ᱛᱚ ᱱᱚᱰᱮ ᱡᱮ 2/3 ᱢᱮᱱᱟᱜᱼᱟ, 2/3, 4/5, ᱱᱤᱭᱟᱹᱧ ᱤᱭᱟᱹᱭᱟ, 4 ᱫᱩᱜᱟᱱᱮ 8 ᱟᱨ 5 ᱛᱤᱱᱮ 15᱾ ᱱᱤᱛᱚᱜ ᱵᱚᱱ ᱧᱮᱞᱟ, ᱱᱚᱜᱼᱚᱭ ᱡᱮ ᱱᱤᱭᱟᱹ ᱚᱝᱠᱚ ᱢᱮᱱᱟᱜ, ᱱᱚᱰᱮ ᱱᱚᱝᱠᱟ ᱤᱭᱟᱹ ᱴᱷᱤᱠ ᱠᱟᱛᱮ, 2/3ᱧ ᱚᱞ ᱠᱮᱫᱟ, ᱱᱟᱥᱮᱭᱟᱜ ᱡᱮᱞᱮᱧ ᱧᱚᱜ ᱵᱚᱱ ᱤᱭᱟᱹᱭᱟ, ᱤᱱᱴᱩ ᱱᱚᱝᱠᱟ ᱵᱚᱱ ᱠᱚᱨᱟᱣᱟ, ᱛᱟᱨᱯᱚᱨᱮ 4/5 ᱵᱚᱱ ᱚᱞ ᱠᱮᱫᱟ, ᱱᱟᱥᱮᱭᱟᱜ ᱱᱚᱝᱠᱟᱧ ᱜᱩᱱᱟ ᱡᱮᱞᱮᱧ, ᱛᱟᱨᱯᱚᱨᱮ ᱪᱮᱫ ᱠᱟᱱᱟ? 8/15 ᱱᱚᱝᱠᱟᱧ ᱚᱞᱟ, ᱚᱸᱰᱮ ᱱᱚᱝᱠᱟᱧ ᱚᱞ ᱠᱮᱫᱟ᱾ ᱱᱤᱛᱚᱜ ᱱᱚᱰᱮ ᱧᱮᱞ ᱯᱮ, ᱱᱤᱭᱟᱹ ᱚᱝᱠᱚ ᱪᱮᱫ ᱞᱮᱠᱟ ᱦᱩᱭᱩᱜᱼᱟ᱾ ᱱᱤᱛᱚᱜ ᱱᱚᱰᱮ ᱯᱮ ᱧᱮᱞᱟ, ᱡᱟᱦᱟᱸ ᱱᱚᱜᱼᱚᱭ ᱞᱟᱛᱟᱨ ᱨᱮᱭᱟᱜ ᱥᱚᱝᱠᱷᱟ ᱡᱮ ᱢᱮᱱᱟᱜ, 3, 5, 15, ᱱᱤᱭᱟᱹ ᱯᱮ LCMᱟ᱾ LCM ᱞᱮᱠᱷᱟᱡ ᱪᱮᱫ ᱦᱩᱭᱩᱜ ᱠᱟᱱᱟ? ᱱᱚᱰᱮ ᱧᱮᱞ ᱯᱮ, 3, 5, 15, ᱱᱤᱭᱟᱹ ᱪᱮᱫ ᱛᱮ ᱪᱟᱞᱟᱜᱼᱟ? ᱯᱨᱚᱛᱷᱚᱢ 3 ᱛᱮ ᱯᱮᱭᱟ, 3 ᱮᱠᱟᱱ 3, 5 ᱨᱮ ᱪᱮᱫ ᱦᱚᱸ ᱵᱟᱝ ᱦᱤᱡᱩᱜ ᱠᱟᱱᱟ, 5 5 ᱜᱮ ᱯᱷᱮᱰᱟ, 3 5 15᱾ ᱱᱤᱛᱚᱜ ᱧᱮᱞ ᱯᱮ, 5 ᱛᱮ ᱯᱮᱭᱟ, 5 ᱮᱠᱟᱱ 5, 5 ᱮᱠᱟᱱ 5, ᱛᱟᱦᱚᱞᱮ ᱱᱤᱭᱟᱹ LCM ᱛᱤᱱᱟᱹᱜ ᱦᱩᱭᱩᱜ ᱠᱟᱱᱟ? 15᱾ ᱛᱚ ᱡᱚᱠᱷᱚᱱ LCM 15 ᱦᱩᱭᱩᱜᱼᱟ, ᱡᱚᱛᱚ ᱨᱮ ᱞᱟᱛᱟᱨ ᱨᱮ ᱱᱚᱰᱮ ᱡᱚᱛᱚ ᱨᱮ 15 ᱜᱮᱯᱮ ᱮᱢᱟ᱾ LCM ᱚᱠᱟᱴᱟᱝ ᱦᱤᱡᱩᱜᱼᱟ? ᱮᱢ ᱠᱮᱫᱟ ᱯᱮ 15᱾ ᱱᱤᱛᱚᱜ ᱧᱮᱞ ᱯᱮ, ᱱᱤᱭᱟᱹ 15 ᱛᱮ 15 ᱯᱮ ᱤᱭᱟᱹᱭᱟ᱾ ᱱᱤᱛᱚᱜ ᱧᱮᱞ ᱯᱮ, 15 ᱮᱠᱟᱱ 15, 1 ᱯᱮ ᱚᱞ ᱠᱮᱫᱟ, ᱢᱤᱫ ᱫᱚᱢ ᱪᱟᱞᱟᱜ ᱠᱟᱱᱟ, ᱛᱚ ᱱᱚᱰᱮ ᱦᱚᱸ 1 ᱯᱮ ᱚᱞ ᱠᱮᱫᱟ, ᱛᱟᱦᱚᱞᱮ ᱪᱮᱫ ᱦᱩᱭᱩᱜ ᱠᱟᱱᱟ? 8 ᱮᱠᱟᱱ 8᱾ ᱱᱤᱛᱚᱜ ᱧᱮᱞ ᱯᱮ, ᱱᱤᱭᱟᱹ 5 ᱛᱤᱱᱮ 15, 3 ᱯᱮ ᱚᱞ ᱠᱮᱫᱟ, ᱱᱚᱰᱮ 3 ᱯᱮ ᱚᱞᱟ᱾ ᱱᱚᱰᱮ ᱪᱮᱫ ᱥᱚᱝᱠᱷᱟ ᱦᱩᱭᱩᱜᱼᱟ, ᱱᱚᱰᱮ ᱪᱮᱫ L ᱦᱩᱭᱩᱜᱼᱟ, ᱚᱱᱟ L ᱜᱮ ᱱᱚᱰᱮ ᱦᱩᱭᱩᱜᱼᱟ᱾ ᱛᱚ 3 ᱯᱟᱸᱪᱮ 15, 3 ᱦᱩᱭᱱᱟ, ᱛᱚ ᱱᱤᱭᱟᱹ 3 ᱱᱚᱰᱮ, ᱚᱱᱟ 3 ᱱᱚᱰᱮ ᱯᱮ ᱚᱞ ᱠᱮᱫᱟ, 4 ᱛᱤᱱᱮ 12᱾ ᱱᱤᱛᱚᱜ ᱧᱮᱞ ᱯᱮ, 3 ᱯᱟᱸᱪᱮ 15, 5 ᱟᱨ 5, ᱚᱱᱟ 5 ᱱᱚᱰᱮ ᱯᱮ ᱚᱞᱟ, 5 ᱫᱩᱜᱩᱱᱮ 10᱾ ᱱᱤᱛᱚᱜ ᱧᱮᱞ ᱯᱮ, ᱱᱚᱰᱮ ᱪᱮᱫ ᱮ ᱢᱮᱱ ᱠᱮᱫᱟ 9 ᱱᱚᱢᱵᱚᱨ ᱚᱝᱠᱚ, 2/3 ᱥᱮ 4/5 ᱟᱨ 2/3 ᱤᱱᱴᱩ 4/5, ᱱᱚᱣᱟ ᱠᱚ ᱢᱩᱫᱽᱨᱮ ᱚᱠᱟ ᱫᱚ ᱡᱚᱛᱚ ᱠᱷᱚᱱ ᱦᱩᱰᱤᱧ, ᱢᱟᱱᱮ ᱦᱩᱰᱤᱧ, ᱢᱟᱱᱮ ᱡᱚᱛᱚ ᱠᱷᱚᱱ ᱠᱟᱹᱴᱤᱡᱟᱜ ᱥᱚᱝᱠᱷᱟ ᱠᱟᱱᱟ᱾ ᱛᱚ ᱡᱚᱛᱚ ᱠᱷᱚᱱ ᱠᱟᱹᱴᱤᱡᱟᱜ ᱥᱚᱝᱠᱷᱟ ᱚᱠᱟᱴᱟᱜ ᱠᱟᱱᱟ? ᱱᱚᱰᱮ ᱯᱮ ᱧᱮᱞ ᱧᱟᱢᱮᱫ ᱠᱟᱱ ᱜᱮᱭᱟ ᱡᱮ 8 ᱵᱟᱭ, ᱢᱟᱱᱮ 8 ᱵᱟᱭ 15, ᱱᱤᱭᱟᱹ ᱡᱚᱛᱚ ᱠᱷᱚᱱ ᱦᱩᱰᱤᱧᱟᱜ ᱥᱚᱝᱠᱷᱟ ᱠᱟᱱᱟ᱾ ᱛᱟᱦᱚᱞᱮ ᱮᱱᱥᱟᱨ ᱪᱮᱫ ᱦᱩᱭᱩᱜᱼᱟ? 8 ᱵᱟᱭ 15, ᱱᱤᱭᱟᱹ ᱫᱚ ᱡᱚᱛᱚ ᱠᱷᱚᱱ ᱦᱩᱰᱤᱧᱟᱜ᱾ ᱛᱟᱦᱚᱞᱮ ᱮᱱᱥᱟᱨ ᱫᱚ ᱱᱤᱭᱟᱹᱴᱟᱝ ᱦᱩᱭᱩᱜᱼᱟ, ᱡᱚᱛᱚ ᱠᱷᱚᱱ ᱦᱩᱰᱤᱧᱟᱜ ᱥᱚᱝᱠᱷᱟ ᱫᱚ ᱚᱠᱟᱴᱟᱝ ᱠᱟᱱᱟ? ᱛᱚ ᱚᱱᱟ ᱜᱮᱵᱚᱱ ᱚᱞᱟ ᱡᱮ ᱦᱩᱰᱤᱧᱟᱜ ᱥᱚᱝᱠᱷᱟ ᱫᱚ ᱱᱤᱭᱟᱹᱴᱟᱝ ᱠᱟᱱᱟ, ᱦᱩᱰᱤᱧᱟᱜ ᱥᱚᱝᱠᱷᱟ ᱫᱚ᱾ 10 ᱱᱚᱢᱵᱚᱨ ᱚᱝᱠᱚ ᱧᱮᱞ ᱯᱮ, 10 ᱱᱚᱢᱵᱚᱨ ᱚᱝᱠᱚ ᱪᱮᱫ ᱠᱚ ᱢᱮᱱ ᱠᱟᱫᱟ, ᱱᱤᱛᱚᱜ ᱯᱮ ᱧᱮᱞᱟ, 5 ᱵᱟᱭ 2 ᱢᱮᱱᱟᱜᱼᱟ ᱟᱨ 7 ᱵᱟᱭ 3 ᱢᱮᱱᱟᱜᱼᱟ ᱟᱨ 5 ᱵᱟᱭ 2 ᱤᱱᱴᱩ 3 ᱵᱟᱭ 2᱾ ᱛᱚ ᱱᱚᱣᱟ ᱠᱚ ᱢᱩᱫᱽᱨᱮ ᱚᱠᱟ ᱫᱚ ᱡᱚᱛᱚ ᱠᱷᱚᱱ ᱢᱟᱨᱟᱝᱟᱜ ᱦᱤᱥᱟᱹᱵ ᱠᱟᱛᱮ ᱤᱧ ᱧᱮᱞᱟ ᱞᱟᱹᱜᱤᱫ᱾ ᱟᱪᱪᱷᱟ, ᱱᱤᱛᱚᱜ ᱱᱚᱰᱮ ᱪᱮᱫ ᱮ ᱢᱮᱱ ᱠᱟᱫᱟ? ᱱᱤᱭᱟᱹ ᱠᱚ ᱢᱩᱫᱽᱨᱮ ᱚᱠᱟᱴᱟᱝ ᱢᱟᱨᱟᱝᱟ, ᱪᱮᱫ ᱞᱮᱠᱟᱧ ᱦᱤᱥᱟᱹᱵᱟ? ᱥᱮᱢ ᱪᱮᱫ ᱞᱮᱠᱟ 9 ᱱᱚᱢᱵᱚᱨᱤᱧ ᱠᱚᱨᱟᱣ ᱞᱮᱫ, ᱱᱤᱭᱟᱹ ᱦᱚᱸ ᱚᱱᱠᱟ ᱜᱮ ᱠᱚᱨᱟᱣ ᱦᱩᱭᱩᱜᱼᱟ᱾ ᱦᱟᱸᱰᱮ ᱫᱚ ᱪᱮᱫ ᱦᱩᱰᱤᱧ ᱛᱟᱦᱮᱸ ᱠᱟᱱᱟ ᱟᱨ ᱱᱤᱭᱟᱹ ᱫᱚ ᱢᱟᱨᱟᱝ᱾ ᱛᱚ ᱪᱮᱫ ᱞᱮᱠᱟᱧ ᱩᱰᱩᱠᱟ? ᱪᱮᱫ ᱢᱮᱱᱟᱜᱼᱟ? 5 ᱵᱟᱭ 2 ᱟᱨ 7 ᱵᱟᱭ 3 ᱟᱨ 5 ᱵᱟᱭ 2 ᱤᱱᱴᱩ 7 ᱵᱟᱭ 3᱾ ᱱᱤᱭᱟᱹ ᱠᱚ ᱢᱩᱫᱽᱨᱮ ᱚᱠᱟᱴᱟᱝ ᱢᱟᱨᱟᱝᱟ? ᱱᱤᱛᱚᱜ ᱪᱮᱫ ᱞᱮᱠᱟᱧ ᱠᱚᱨᱟᱣᱟ? 5 ᱵᱟᱭ 2 ᱤᱧ ᱚᱞ ᱠᱮᱫᱟ, 7 ᱵᱟᱭ 3 ᱤᱧ ᱚᱞ ᱠᱮᱫᱟ, ᱟᱨ 5 ᱵᱟᱭ 2 ᱤᱱᱴᱩ 7 ᱵᱟᱭ 3᱾ ᱱᱤᱛᱚᱜ ᱧᱮᱞ ᱯᱮ, 5 ᱵᱟᱭ 2 ᱤᱧ ᱚᱞ ᱠᱮᱫᱟ, 7 ᱵᱟᱭ 3 ᱤᱧ ᱚᱞ ᱠᱮᱫᱟ, 5 ᱥᱟᱛᱮ 35, 2 6, 3 ᱫᱩᱜᱟᱱᱮ 6 ᱦᱩᱭᱱᱟ᱾ ᱱᱤᱛᱚᱜ ᱧᱮᱞ ᱯᱮ, ᱞᱟᱛᱟᱨ ᱨᱮᱭᱟᱜ ᱥᱚᱝᱠᱷᱟ ᱡᱟᱦᱟᱸ ᱢᱮᱱᱟᱜ, ᱱᱤᱭᱟᱹ ᱞᱟᱛᱟᱨ ᱨᱮᱭᱟᱜ L ᱢᱮᱱᱟᱜ, ᱚᱱᱟ ᱪᱮᱠᱟ LCM ᱦᱩᱭᱩᱜᱼᱟ᱾ ᱛᱟᱦᱚᱞᱮ ᱪᱮᱫ ᱞᱮᱠᱟ LCM ᱦᱩᱭᱩᱜᱼᱟ? 2, 3 ᱟᱨ 6, ᱱᱤᱭᱟᱹ LCM ᱦᱩᱭᱩᱜᱼᱟ᱾ LCM ᱞᱮᱠᱷᱟᱡ ᱪᱮᱫ ᱞᱮᱠᱟ ᱦᱩᱭᱩᱜᱼᱟ? ᱡᱮ ᱯᱨᱚᱛᱷᱚᱢ 2 ᱛᱮᱢ ᱧᱮᱞ ᱞᱮᱠᱷᱟᱡ 2 ᱮᱠᱟᱱ 2, 3 ᱫᱚ ᱪᱮᱫ ᱵᱟᱝ ᱪᱟᱞᱟᱜ ᱠᱟᱱᱟ, 3 ᱜᱮ ᱛᱟᱦᱮᱱᱟ, 2 ᱛᱤᱱᱮ 6᱾ ᱱᱤᱛᱚᱜ ᱧᱮᱞ ᱢᱮ, ᱪᱮᱫ ᱛᱮᱦᱚᱸ ᱵᱟᱝ ᱪᱟᱞᱟᱜ ᱠᱟᱱᱟ LCM, 3 ᱮᱠᱟᱱ 3, 3 ᱮᱠᱟᱱ 3, 3 ᱫᱩᱜᱩᱱᱮ ᱛᱤᱱᱟᱹᱜ ᱦᱩᱭᱩᱜ ᱠᱟᱱᱟ? 6᱾ ᱛᱟᱦᱚᱞᱮ ᱱᱤᱭᱟᱹ ᱨᱮᱭᱟᱜ ᱡᱟᱦᱟᱸ ᱥᱚᱝᱠᱷᱟ ᱦᱩᱭᱩᱜ ᱠᱟᱱ LCM, ᱚᱱᱟ ᱛᱤᱱᱟᱹᱜ ᱦᱤᱡᱩᱜ ᱠᱟᱱᱟ? 6 ᱦᱤᱡᱩᱜ ᱠᱟᱱᱟ᱾ ᱱᱤᱛᱚᱜ ᱪᱮᱫ ᱦᱩᱭᱩᱜᱼᱟ? 35 ᱯᱮ ᱮᱢ ᱠᱮᱫᱟ, ᱞᱟᱛᱟᱨ ᱨᱮ 6 ᱯᱮ ᱮᱢ ᱠᱮᱫᱟ, ᱜᱩᱱ ᱜᱩᱱ, ᱥᱮᱢ ᱦᱟᱱᱟ ᱞᱮᱠᱟ ᱜᱮ, 7, ᱱᱚᱰᱮ 3 ᱯᱮ ᱮᱢ ᱠᱮᱫᱟ, ᱱᱚᱝᱠᱟ ᱜᱩᱱ, ᱛᱟᱨᱯᱚᱨᱮ 5 2 ᱜᱩᱱ᱾ ᱱᱤᱛᱚᱜ ᱚᱸᱰᱮ ᱯᱮ ᱪᱮᱠᱟᱭᱟ, LCM ᱛᱤᱱᱟᱹᱜ ᱦᱩᱭᱩᱜ ᱠᱟᱱᱟ? 6, ᱱᱤᱭᱟᱹ ᱨᱮ LCM ᱮᱱ ᱛᱤᱱᱟᱹᱜ ᱦᱩᱭᱩᱜ ᱠᱟᱱᱟ? 6 ᱦᱩᱭᱩᱜ ᱠᱟᱱᱟ᱾ ᱛᱟᱦᱚᱞᱮ 6 ᱯᱮ ᱮᱢ ᱠᱮᱫᱟ, 6 ᱮᱠᱟᱱ 6, 1 ᱦᱩᱭᱩᱜ ᱠᱟᱱᱟ, ᱱᱚᱰᱮ 1 ᱮᱢ ᱚᱞᱟ᱾ ᱛᱟᱦᱚᱞᱮ ᱱᱚᱰᱮ 35 ᱮᱠᱟᱱ 35, 35 ᱜᱮᱢ ᱚᱞ ᱠᱮᱫᱟ᱾ ᱱᱤᱛᱚᱜ ᱧᱮᱞ ᱯᱮ, ᱱᱚᱰᱮ ᱦᱚᱸ 6 ᱦᱩᱭᱩᱜᱼᱟ, ᱱᱚᱰᱮ ᱦᱚᱸ 6᱾ 3 ᱫᱩᱜᱟᱱᱮ 6, 2 ᱮᱢ ᱚᱞ ᱠᱮᱫᱟ, ᱟᱨ ᱚᱱᱟ 2 ᱜᱮ ᱱᱚᱰᱮᱢ ᱞᱟᱜᱟᱣ ᱠᱮᱫᱟ, 7 ᱫᱩᱜᱟᱱᱮ 14᱾ ᱱᱤᱛᱚᱜ ᱧᱮᱞ ᱯᱮ, 2 ᱛᱤᱱᱮ 6, 3, ᱚᱱᱟ 3 ᱜᱮ ᱪᱮᱛᱟᱱ ᱨᱮᱢ ᱚᱞᱟ, 3 ᱯᱟᱸᱪᱮ 15᱾ ᱱᱤᱛᱚᱜ ᱱᱚᱰᱮ ᱚᱠᱚᱭᱟᱜ ᱠᱳᱱᱳ ᱰᱟᱣᱩᱴ ᱯᱮ ᱟᱹᱭᱠᱟᱹᱣ ᱞᱮᱫᱟ? ᱯᱨᱚᱛᱷᱚᱢ ᱱᱚᱰᱮ ᱪᱮᱫ ᱯᱮ ᱪᱮᱠᱟᱭᱟ? ᱱᱚᱜᱼᱚᱭ ᱡᱮ ᱡᱟᱦᱟᱸ LCM 6 ᱦᱩᱭᱮᱱ, 6 ᱫᱚ ᱱᱚᱰᱮ ᱡᱚᱛᱚ ᱞᱟᱛᱟᱨ ᱨᱮ ᱮᱢ ᱦᱩᱭᱩᱜᱼᱟ᱾ ᱱᱤᱭᱟᱹ 6 ᱛᱮ ᱱᱤᱭᱟᱹ 6 ᱵᱷᱟᱜᱽ ᱦᱩᱭᱩᱜᱼᱟ, 6 ᱮᱠᱟᱱ 6, ᱡᱟᱦᱟᱸ ᱵᱷᱟᱜᱽᱯᱷᱚᱞ ᱦᱤᱡᱩᱜ ᱠᱟᱱᱟ ᱚᱱᱟ 1, ᱚᱱᱟ 1 ᱫᱚ ᱱᱚᱰᱮ ᱪᱮᱛᱟᱱ ᱨᱮ ᱮᱢ ᱦᱩᱭᱩᱜᱼᱟ᱾ ᱟᱨ ᱱᱤᱭᱟᱹ 35 ᱟᱨ 1 ᱱᱤᱭᱟᱹ ᱜᱩᱱ ᱠᱟᱛᱮ ᱢᱟᱱᱮ ᱱᱚᱰᱮ ᱡᱟ ᱦᱩᱭᱩᱜᱼᱟ ᱚᱱᱟ ᱮᱢ ᱦᱩᱭᱩᱜᱼᱟ᱾ ᱥᱮᱢ ᱚᱱᱠᱟ ᱜᱮ ᱱᱤᱭᱟᱹ 3 ᱟᱨ ᱱᱤᱭᱟᱹ 3 ᱛᱮ ᱱᱤᱭᱟᱹ 6 ᱵᱷᱟᱜᱽ ᱦᱩᱭᱩᱜᱼᱟ, 3 ᱫᱩᱜᱩᱱᱟ 6, 2 ᱦᱩᱭᱩᱜ ᱠᱟᱱᱟ, ᱱᱤᱭᱟᱹ 2 ᱱᱚᱰᱮᱧ ᱮᱢ ᱠᱮᱫᱟ, 7 ᱫᱩᱜᱩᱱᱟ 14᱾ ᱦᱮᱸ, ᱚᱱᱠᱟ ᱦᱟᱱᱟ ᱦᱚᱸ ᱚᱱᱠᱟ ᱥᱮᱢ ᱤᱧ ᱠᱚᱨᱟᱣ ᱠᱮᱫᱟ᱾ ᱛᱟᱦᱚᱞᱮ ᱱᱤᱛᱚᱜ ᱧᱮᱞ ᱯᱮ, ᱱᱚᱰᱮ ᱪᱮᱫ ᱦᱩᱭᱩᱜ ᱠᱟᱱᱟ? 15 ᱵᱟᱭ 6 ᱟᱨ 14 ᱵᱟᱭ 6 ᱟᱨ 35 ᱵᱟᱭ 6᱾ ᱱᱚᱰᱮ ᱠᱷᱚᱱ ᱡᱚᱛᱚ ᱠᱷᱚᱱ ᱢᱟᱨᱟᱝ ᱟᱜ ᱥᱚᱝᱠᱷᱟ ᱚᱠᱟᱴᱟᱝ ᱠᱟᱱᱟ? ᱱᱤᱭᱟᱹᱴᱟᱝ᱾ ᱛᱚ ᱱᱤᱭᱟᱹ ᱫᱚ ᱚᱠᱟᱴᱟᱝ ᱠᱟᱱᱟ? ᱱᱤᱭᱟᱹ᱾ ᱛᱟᱦᱚᱞᱮ ᱪᱮᱫ ᱦᱩᱭᱩᱜᱼᱟ? 5 ᱵᱟᱭ 2 ᱤᱱᱴᱩ 7 ᱵᱟᱭ 3, ᱱᱤᱭᱟᱹ ᱡᱚᱛᱚ ᱠᱷᱚᱱ ᱢᱟᱨᱟᱝ ᱟᱜ ᱠᱟᱱᱟ, ᱱᱤᱭᱟᱹ ᱜᱮ ᱮᱱᱥᱟᱨ ᱦᱩᱭᱩᱜᱼᱟ᱾